ᱢᱟ ᱡᱚᱦᱟᱨ ᱜᱮ᱾ ᱦᱳᱭ, ᱥᱟᱹᱜᱩᱱ ᱥᱮᱛᱟᱜ᱾ ᱦᱮᱸ, ᱟᱫᱚ ᱤᱧ ᱤᱭᱟᱹᱧ ᱧᱮᱞᱮᱫ ᱛᱟᱢᱟ, ᱤᱧ ᱫᱚ ᱦᱟᱹᱠᱩᱧ ᱥᱟᱵᱮᱫ ᱠᱚ ᱛᱟᱦᱮᱱᱟ᱾ ᱟᱪᱪᱷᱟ, ᱟᱪᱪᱷᱟ, ᱛᱟᱦᱚᱞᱮ ᱛᱚ ᱛᱮᱦᱮᱧ ᱫᱚ ᱵᱷᱟᱹᱞᱤ ᱜᱮ ᱵᱮᱵᱚᱥᱛᱷᱟ ᱦᱩᱭᱩᱜ ᱠᱟᱱᱟ᱾ ᱦᱮᱸ᱾ ᱛᱟᱦᱚᱞᱮ ᱦᱩᱲᱩ ᱠᱚᱫᱚ ᱨᱚᱦᱚᱭ ᱵᱟᱲᱟ ᱦᱩᱭᱱᱟ ᱥᱮ? ᱟᱞᱮ ᱫᱚ ᱯᱟᱸᱪ ᱟᱴᱤ ᱤᱭᱟᱹ, ᱪᱮᱫ ᱠᱚ ᱢᱮᱛᱟᱜᱼᱟ, ᱚᱱᱟ ᱦᱟᱞ ᱫᱷᱩᱣᱟᱹᱱᱤ ᱥᱮ ᱪᱮᱫ, ᱦᱟᱞ ᱯᱩᱱᱱᱟᱹ ᱥᱮ ᱪᱮᱫ ᱦᱟᱞ ᱠᱚ ᱡᱚᱛᱚ ᱞᱮ ᱯᱩᱨᱟᱹᱣ ᱠᱟᱫᱟ ᱟᱞᱮ ᱫᱚ᱾ ᱟᱪᱪᱷᱟ, ᱟᱪᱪᱷᱟ, ᱟᱪᱪᱷᱟ᱾ ᱦᱮᱸ, ᱚᱱᱟ ᱦᱚᱸ ᱱᱟᱯᱟᱭ ᱠᱟᱛᱷᱟ ᱜᱮ᱾ ᱦᱮᱸ, ᱦᱮᱸ, ᱦᱮᱸ᱾ ᱦᱮᱸ, ᱟᱫᱚ ᱟᱞᱮ ᱥᱮᱫ ᱫᱚ ᱥᱮᱨᱚᱠᱚᱢ ᱵᱟᱝ ᱦᱩᱭ ᱠᱟᱱᱟ ᱜᱚᱢᱠᱮ᱾ ᱟᱞᱮ ᱥᱮᱫ ᱦᱚᱸ, ᱟᱫᱚ ᱟᱞᱮ ᱫᱚ ᱚᱱᱮ ᱛᱤᱧ ᱢᱮᱱᱫᱟ, ᱚᱱᱟ ᱜᱚᱛᱚᱢ ᱨᱟᱯᱟᱜ ᱛᱮᱜᱮ ᱞᱮ 12 ᱵᱟᱡᱟᱣ ᱠᱮᱫᱟ ᱟᱞᱮ ᱫᱚ᱾ ᱦᱮᱸ, ᱦᱮᱸ, ᱦᱮᱸ᱾ ᱟᱫᱚ ᱚᱠᱟ ᱚᱠᱟ ᱡᱟᱭᱜᱟ ᱨᱮᱫᱚ ᱴᱩᱠ ᱴᱟᱠ ᱦᱩᱭᱩᱜ ᱠᱟᱱᱟ, ᱢᱟᱱᱮ ᱡᱟᱭᱜᱟ ᱚᱱᱩᱯᱟᱛ ᱨᱮ᱾ ᱦᱮᱸ, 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 ᱦᱮᱸ᱾ ᱟᱞᱮ ᱠᱚᱨᱮ ᱦᱚᱸ ᱳᱭ ᱵᱟᱹᱭᱦᱟᱹᱲ ᱴᱩᱠ ᱴᱟᱠ ᱠᱚ ᱨᱚᱦᱚᱭ ᱠᱟᱫᱟ᱾ ᱦᱮᱸ, ᱦᱮᱸ, ᱦᱮᱸ᱾ ᱦᱮᱸ, ᱟᱨ ᱵᱟᱹᱫᱽ ᱥᱚᱠᱲᱟ ᱠᱚᱫᱚ ᱚᱱᱠᱟ ᱛᱚ ᱵᱟᱭ ᱫᱟᱜ ᱮᱫᱟ ᱥᱮ ᱱᱮᱥ ᱫᱚ᱾ ᱦᱮᱸ, ᱦᱮᱸ, ᱦᱮᱸ᱾ ᱟᱫᱚ ᱪᱮᱫ ᱞᱮᱠᱟ ᱪᱚ ᱦᱟᱸᱜ ᱦᱩᱭᱩᱜᱼᱟ ᱱᱮᱥ ᱫᱚ᱾ ᱦᱮᱸ᱾ ᱠᱳᱱᱳ ᱜᱮ ᱵᱟᱝ ᱵᱩᱡᱷᱟᱹᱜ ᱠᱟᱱᱟ᱾ ᱵᱟᱝ᱾ ᱦᱮᱸ, ᱛᱟᱦᱚᱞᱮ ᱦᱚᱞᱟ ᱦᱚᱧ ᱯᱷᱳᱱ ᱞᱮᱫᱟ᱾ ᱟᱫᱚ ᱢᱟᱱᱮ ᱵᱟᱞᱟᱝ ᱠᱚᱱᱴᱟᱠᱴ ᱫᱟᱲᱮᱭᱟᱫᱟ᱾ ᱵᱟᱝ, ᱤᱧ ᱚᱱᱮ ᱥᱮᱛᱟᱜ ᱠᱷᱚᱡ ᱛᱚ ᱛᱮᱦᱮᱧ ᱫᱚ ᱵᱮᱥᱛᱚ ᱢᱤᱱᱟᱹᱧᱟ᱾ ᱦᱮᱸ ᱛᱚ᱾ ᱦᱮᱸ, ᱛᱟᱦᱚᱞᱮ ᱢᱤᱫ ᱵᱟᱨ ᱠᱟᱛᱷᱟ ᱢᱮᱢᱮᱱ ᱥᱟᱱᱟᱧ ᱠᱟᱱᱟ ᱛᱮᱦᱮᱧ ᱦᱚᱸ᱾ ᱦᱮᱸ, ᱢᱟ ᱞᱟᱹᱭ ᱢᱮ᱾ ᱟᱫᱚ ᱞᱟᱦᱟᱛᱮ ᱩᱯᱨᱩᱢ ᱤᱧ ᱮᱢᱟᱜ ᱜᱮ, ᱫᱤᱥᱚᱢ ᱦᱚᱲ ᱠᱚ ᱵᱟᱲᱟᱭ ᱦᱚᱪᱚ᱾ ᱦᱮᱸ, ᱢᱟ᱾ ᱢᱟᱱᱮ, ᱠᱟᱛᱷᱟ ᱫᱚ ᱦᱩᱭᱩᱜ ᱠᱟᱱᱟ, ᱢᱟᱲᱟᱝ ᱨᱮᱜᱤᱧ ᱢᱮᱱᱫᱟ, ᱛᱮᱦᱮᱧ ᱫᱚ ᱠᱟᱹᱴᱤᱡ ᱪᱩᱞᱩᱝ ᱥᱟᱞᱠᱷᱟᱱ ᱵᱤᱨᱳᱫᱷ ᱨᱮ ᱠᱟᱹᱴᱤᱡ ᱠᱟᱛᱷᱟᱧ ᱢᱮᱢᱮᱱ ᱥᱟᱱᱟᱧ ᱠᱟᱱᱟ᱾ ᱦᱮᱸ, ᱦᱮᱸ, ᱢᱟ ᱞᱟᱹᱭ ᱢᱮ᱾ ᱟᱫᱚ ᱚᱱᱟᱜᱮ ᱠᱟᱹᱴᱤᱡ ᱪᱩᱞᱩᱝ ᱤᱧ, ᱢᱟᱱᱮ, ᱞᱟᱹᱭ ᱥᱚᱫᱚᱨ ᱟᱵᱚᱱ ᱠᱟᱱᱟ᱾ ᱦᱮᱸ, ᱦᱮᱸ᱾ ᱢᱟᱱᱮ, ᱡᱚᱦᱟᱨ ᱜᱚᱸᱥᱟᱭ ᱢᱟᱨᱟᱝ ᱵᱩᱨᱩ, ᱤᱧ ᱜᱮ ᱥᱟᱹᱨᱤ ᱫᱷᱚᱨᱚᱢ ᱨᱮᱱ ᱥᱟᱢᱟᱱᱱᱚ ᱥᱮᱱᱟ ᱢᱚᱧᱡᱩᱲᱟ ᱦᱮᱢᱵᱨᱚᱢ᱾ ᱦᱮᱸ᱾ ᱛᱷᱟᱱᱟ ᱦᱩᱲᱟ, ᱡᱮᱞᱟ ᱯᱩᱨᱩᱞᱤᱭᱟ, ᱯᱚᱥᱪᱤᱢ ᱵᱚᱝᱜᱚ, ᱵᱷᱟᱨᱚᱛ᱾ ᱟᱫᱚ ᱛᱤᱦᱤᱧ ᱫᱚ, ᱛᱤᱦᱤᱧᱟᱜ ᱡᱟᱦᱟᱸ ᱥᱟᱛᱟᱢ ᱤᱧ ᱫᱚᱦᱚ ᱟᱠᱟᱫᱟ, ᱚᱱᱟ ᱫᱚ ᱥᱟᱞᱠᱷᱟᱱ ᱢᱩᱨᱢᱩᱣᱟᱜ ᱵᱟᱨᱮ ᱛᱤᱧ ᱫᱚᱦᱚ ᱟᱠᱟᱫᱟ᱾ ᱢᱟᱱᱮ, ᱥᱟᱞᱠᱷᱟᱱ ᱢᱩᱨᱢᱩ ᱥᱮ ᱟᱹᱰᱤ ᱡᱳᱨ ᱠᱚ ᱧᱤᱨᱟᱜ ᱠᱟᱱᱟ ᱛᱚ᱾ ᱦᱮᱸ, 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 ᱦᱮᱸ᱾ ᱟᱫᱚ ᱩᱱᱤ ᱚᱠᱚᱭ ᱠᱟᱱᱟᱭ, ᱚᱱᱟ ᱩᱱᱤᱭᱟᱜ ᱜᱮ ᱠᱟᱹᱴᱤᱡ ᱡᱟᱦᱟᱸ ᱛᱤᱱᱟᱹᱜ ᱤᱧᱟᱹᱜ ᱚᱵᱷᱤᱜᱽᱜᱚᱛᱟ ᱛᱮ ᱧᱟᱢ ᱛᱩᱫ ᱟᱠᱟᱫ ᱤᱧ, ᱦᱮᱸ᱾ ᱚᱱᱟᱜᱮ ᱠᱚᱛᱚᱠ ᱜᱩᱞᱟ ᱜᱚᱞᱯᱷᱚ ᱛᱟᱞᱟᱛᱤᱧ ᱯᱨᱚᱪᱟᱨ ᱯᱟᱥᱱᱟᱣ ᱛᱟᱵᱚᱱᱟ᱾ ᱴᱷᱤᱠ ᱜᱮᱭᱟ᱾ ᱫᱤᱥᱚᱢ ᱦᱚᱲ ᱛᱟᱞᱟᱨᱮ᱾ ᱦᱮᱸ᱾ ᱛᱚ ᱚᱱᱟᱜᱮ ᱠᱟᱹᱴᱤᱡ ᱛᱟᱦᱞᱮᱧ ᱞᱟᱹᱭ ᱟᱸᱡᱚᱢ ᱟᱵᱚᱱ ᱠᱟᱱᱟ᱾ ᱢᱟᱱᱮ ᱥᱟᱞᱠᱷᱟᱱ ᱢᱩᱨᱢᱩ ᱫᱚ ᱚᱠᱚᱭ ᱠᱟᱱᱟᱭ, ᱚᱱᱟᱜᱤᱧ ᱞᱟᱹᱭ ᱯᱟᱥᱱᱟᱣ ᱟᱯᱮᱭᱟ᱾ ᱥᱟᱞᱠᱷᱟᱱ ᱢᱩᱨᱢᱩᱭ ᱛᱳᱭᱨᱤ ᱟᱠᱟᱫᱟ ᱟᱹᱫᱤᱵᱟᱹᱥᱤ ᱥᱮᱸᱜᱮᱞ ᱥᱚᱢᱟᱡᱽ᱾ ᱢᱮᱱᱠᱷᱟᱱ ᱵᱚᱭᱦᱟ ᱠᱚ, ᱵᱟᱰᱟᱭ ᱡᱚᱝ ᱯᱮ, ᱥᱮᱸᱜᱮᱞ ᱫᱚ ᱟᱨ ᱟᱡ ᱟᱡ ᱛᱮᱫᱚ ᱵᱟᱝ ᱡᱩᱞᱩᱜᱼᱟ᱾ ᱡᱟᱦᱟᱱᱟᱜ ᱵᱟᱝ ᱡᱟᱦᱟᱱᱟᱜ ᱵᱚᱥᱛᱩ ᱪᱮᱛᱟᱱ ᱨᱮᱜᱮ ᱡᱩᱞᱩᱜᱼᱟ᱾ ᱟᱨ ᱡᱟᱦᱟᱸ ᱵᱚᱥᱛᱩ ᱡᱩᱞᱩᱜᱼᱟ, ᱚᱱᱟ ᱦᱚᱸ ᱞᱚ ᱛᱚᱨᱚᱡᱚᱜᱼᱟ᱾ ᱟᱨ ᱡᱟᱦᱟᱸ ᱠᱚ ᱪᱮᱛᱟᱱ ᱨᱮ ᱡᱩᱞᱩᱜ ᱠᱟᱱ ᱥᱮᱸᱜᱮᱞ ᱨᱮ ᱡᱟᱦᱟᱸ ᱠᱚ ᱚᱸᱰᱮ ᱠᱚ ᱵᱚᱞᱚᱜ ᱠᱟᱱ ᱫᱚ, ᱡᱟᱦᱟᱸᱭ ᱠᱚ ᱥᱮ ᱡᱟᱦᱟᱱᱟᱜ, ᱢᱟᱱᱮ ᱱᱤᱛᱚᱜ ᱫᱚ ᱦᱚᱲ ᱞᱮᱠᱟ ᱛᱮᱜᱤᱧ ᱞᱟᱹᱭᱫᱟ, ᱡᱟᱦᱟᱸᱭ ᱠᱚᱠᱚ ᱵᱚᱞᱚᱜ ᱠᱟᱱ, ᱱᱩᱠᱩ ᱦᱚᱸᱠᱚ ᱞᱚ ᱛᱚᱨᱚᱡᱚᱜᱼᱟ᱾ ᱟᱪᱪᱷᱟ, ᱟᱪᱪᱷᱟ᱾ ᱢᱟᱱᱮ ᱠᱟᱛᱷᱟ ᱫᱚ ᱦᱩᱭᱩᱜ ᱠᱟᱱᱟ, ᱱᱚᱣᱟ ᱥᱮᱸᱜᱮᱞ ᱫᱚ ᱢᱤᱫᱴᱟᱝ ᱥᱚᱢᱟᱡᱽ ᱨᱮᱱᱟᱜ ᱟᱹᱨᱤᱪᱟᱹᱞᱤ ᱠᱟᱛᱷᱟᱧ ᱢᱮᱱ ᱦᱚᱪᱚᱭᱮᱫᱟ᱾ ᱡᱟᱦᱟᱸᱭ ᱠᱚᱠᱚ ᱵᱚᱞᱚᱜ ᱠᱟᱱ ᱫᱚ, ᱢᱟᱱᱮ ᱟᱵᱚᱣᱟᱜ ᱟᱹᱨᱤᱪᱟᱹᱞᱤ ᱡᱚᱛᱚ ᱞᱚ ᱛᱚᱨᱚᱡᱚᱜᱼᱟ, ᱢᱟᱱᱮ ᱡᱚᱛᱚ ᱪᱟᱵᱟᱜᱼᱟ᱾ ᱟᱪᱪᱷᱟ, ᱠᱟᱛᱷᱟ ᱵᱟᱝ ᱠᱚ ᱵᱩᱡᱷᱟᱹᱣ ᱫᱟᱲᱮᱭᱟᱜ ᱠᱟᱱ ᱠᱷᱟᱱ ᱟᱨ ᱠᱟᱹᱴᱤᱡ ᱜᱚᱞᱯᱷᱚ ᱛᱟᱞᱟᱛᱤᱧ ᱵᱩᱡᱷᱟᱹᱣ ᱟᱠᱚ ᱠᱟᱱᱟ᱾ ᱜᱚᱞᱯᱷᱚ ᱨᱮᱱᱟᱜ ᱧᱩᱛᱩᱢ ᱫᱚᱧ ᱫᱚᱦᱚᱭᱮᱫᱟ ᱜᱚᱫᱟ ᱡᱟᱸᱜᱟ᱾ ᱜᱚᱫᱟ ᱡᱟᱸᱜᱟ? ᱦᱮᱸ, ᱜᱚᱫᱟ ᱡᱟᱸᱜᱟ᱾ ᱜᱚᱞᱯᱷᱚ ᱨᱮᱱᱟᱜ ᱧᱩᱛᱩᱢᱤᱧ ᱫᱚᱦᱚᱭᱮᱫᱟ ᱜᱚᱫᱟ ᱡᱟᱸᱜᱟ᱾ ᱟᱪᱪᱷᱟ, ᱟᱪᱪᱷᱟ᱾ ᱟᱪᱪᱷᱟ, ᱢᱟᱱᱮ ᱢᱤᱫ ᱨᱟᱭᱵᱟᱨᱤᱡ ᱠᱩᱲᱤ ᱛᱚᱨᱚᱯ ᱠᱷᱚᱱ ᱜᱚᱫᱟ ᱡᱟᱸᱜᱟ ᱡᱟᱢᱟᱭ ᱧᱮᱧᱮᱞᱮ ᱟᱹᱜᱩ ᱟᱠᱟᱫ ᱠᱚᱣᱟᱭ᱾ ᱩᱱ ᱚᱠᱛᱚ ᱜᱚᱫᱟ ᱡᱟᱢᱟᱭ ᱫᱚ ᱵᱚᱲ ᱯᱮᱴᱮᱨᱮ ᱫᱷᱩᱨᱟᱹᱣ ᱟᱠᱟᱱᱟᱭ᱾ ᱦᱮᱸ᱾ ᱟᱨ ᱜᱚᱫᱟ ᱡᱟᱸᱜᱟ ᱫᱚ ᱵᱩᱥᱩᱵ ᱜᱩᱸᱰᱟᱹ ᱛᱮᱭ ᱛᱚᱯᱟᱣ ᱟᱠᱟᱫᱟ᱾ ᱦᱮᱸ᱾ ᱟᱫᱚ ᱨᱟᱭᱵᱟᱨᱤᱡ ᱮ ᱞᱟᱹᱞᱟᱹᱭ ᱠᱟᱱᱟ, ᱥᱮᱭ ᱢᱮᱢᱮᱱ ᱠᱟᱱᱟ, ᱢᱮᱱᱫᱟᱭ, "ᱜᱷᱚᱨ ᱫᱮᱠ, ᱵᱚᱨ ᱫᱮᱠ, ᱠᱩᱣᱟᱞ ᱜᱟᱫᱟᱭ ᱜᱳᱲ ᱫᱮᱠ᱾" ᱦᱮᱸ᱾ ᱢᱮᱱᱠᱷᱟᱱ ᱧᱮᱧᱮᱞᱤᱭᱟᱹ ᱠᱚᱫᱚ ᱚᱲᱟᱜ ᱟᱨ ᱡᱟᱢᱟᱭ ᱧᱮᱞ ᱠᱟᱛᱮᱫ ᱜᱮ ᱟᱹᱰᱤ ᱠᱚ ᱠᱩᱥᱤᱭᱮᱱᱟ᱾ ᱦᱮᱸ, ᱦᱮᱸ᱾ ᱡᱟᱢᱟᱭ ᱫᱚ ᱵᱟᱠᱚ, ᱡᱟᱢᱟᱭᱟᱜ ᱡᱟᱦᱟᱸ ᱜᱚᱫᱟ ᱡᱟᱸᱜᱟ, ᱦᱮᱸ᱾ ᱚᱱᱟ ᱫᱚ ᱵᱩᱥᱩᱵ ᱜᱩᱸᱰᱟᱹ ᱛᱮ ᱡᱟᱦᱟᱸᱭ ᱛᱚᱯᱟ ᱠᱚᱣᱟ, ᱚᱱᱟ ᱫᱚ ᱵᱟᱠᱚ ᱧᱮᱞ ᱞᱮᱫᱟ᱾ ᱦᱮᱸ᱾ ᱤᱱᱟᱹ ᱛᱟᱭᱚᱢ ᱡᱚᱠᱷᱚᱱ ᱵᱟᱯᱞᱟᱜ ᱮ ᱦᱮᱡ ᱮᱱᱟᱭ, ᱜᱚᱫᱟ ᱡᱟᱸᱜᱟ ᱧᱮᱞ ᱠᱟᱛᱮ ᱠᱩᱲᱤ ᱛᱚᱨᱚᱯ ᱨᱮᱱ ᱦᱚᱲ ᱫᱚ ᱟᱹᱰᱤ ᱠᱚ ᱨᱟᱹᱜᱤᱭᱮᱱᱟ᱾ ᱟᱫᱚ ᱨᱟᱹᱜᱤᱭᱮᱱ ᱛᱮ ᱩᱱᱤ ᱨᱟᱭᱵᱟᱨᱤᱡ ᱮᱜᱮᱨ ᱠᱚ ᱫᱷᱩᱨᱟᱹᱣ ᱮᱱᱟ᱾ ᱟᱫᱚ ᱨᱟᱭᱵᱟᱨᱤᱡ ᱮ ᱢᱮᱱ ᱠᱮᱫᱟ ᱥᱮ ᱞᱟᱹᱭ ᱟᱠᱚ ᱠᱟᱱᱟᱭ, ᱤᱧ ᱫᱚ ᱠᱳᱱᱳ ᱫᱳᱥ ᱵᱟᱹᱱᱩᱜ ᱛᱤᱧᱟᱹ, ᱤᱧ ᱫᱚ ᱢᱟᱲᱟᱝ ᱨᱮᱜᱮᱧ ᱞᱟᱹᱭ ᱟᱠᱟᱫ ᱯᱮᱭᱟ᱾ ᱡᱮ ᱡᱚᱠᱷᱚᱱ ᱚᱸᱰᱮ ᱵᱚᱱ ᱪᱟᱞᱟᱣ ᱞᱮᱱᱟ, ᱛᱚᱠᱷᱚᱱ ᱜᱮᱛᱚᱧ ᱞᱟᱹᱭ ᱟᱠᱟᱫ ᱯᱮᱭᱟ ᱡᱮ ᱜᱷᱚᱨ ᱫᱮᱠᱷ, ᱵᱚᱨ ᱫᱮᱠᱷ, ᱵᱩᱢᱟᱹᱞ ᱜᱟᱫᱟᱭ, ᱜᱳᱲ ᱫᱮᱠᱷ, ᱤᱧ ᱫᱚ ᱞᱟᱦᱟ ᱨᱮᱜᱮᱧ ᱞᱟᱹᱭ ᱟᱠᱟᱫ ᱯᱮᱭᱟ᱾ ᱢᱟᱱᱮ ᱵᱚᱨ ᱫᱮᱠᱷ, ᱵᱚᱲ ᱫᱮᱠᱷ, ᱯᱩᱣᱟᱞ ᱜᱟᱫᱟᱭ᱾ ᱜᱳᱲ ᱫᱮᱠᱷ, ᱜᱳᱲ ᱢᱟᱱᱮ ᱡᱟᱸᱜᱟ᱾ ᱦᱮᱸ, ᱦᱮᱸ᱾ ᱦᱮᱸ, ᱜᱷᱚᱨ ᱫᱮᱠᱷ, ᱜᱷᱚᱨ ᱢᱟᱱᱮ ᱚᱲᱟᱜ᱾ ᱦᱮᱸ, ᱦᱮᱸ᱾ ᱜᱷᱚᱨ ᱫᱮᱠᱷ, ᱵᱚᱨ ᱫᱮᱠᱷ, ᱯᱩᱣᱟᱞ ᱜᱟᱫᱟᱭ, ᱜᱳᱲ ᱫᱮᱠᱷ᱾ ᱢᱟᱱᱮ ᱵᱩᱥᱩᱵ ᱛᱮᱭ ᱯᱚᱴᱚᱢ ᱧᱚᱜ ᱠᱟᱫᱟ ᱚᱱᱟ ᱜᱚᱫᱟ ᱡᱟᱸᱜᱟ ᱫᱚ᱾ ᱟᱫᱚ ᱚᱱᱟ ᱫᱚ ᱨᱟᱭᱵᱟᱨᱤᱡ ᱫᱚ ᱞᱟᱦᱟ ᱨᱮᱜᱮᱭ ᱞᱟᱹᱭ ᱟᱠᱟᱫ ᱠᱚᱣᱟ᱾ ᱦᱮᱸ᱾ ᱡᱚᱠᱷᱚᱱ ᱠᱚ ᱧᱮᱧᱮᱞ ᱠᱚ ᱪᱟᱞᱟᱣ ᱟᱠᱟᱱ, ᱞᱟᱦᱟ ᱨᱮᱜᱮᱭ ᱞᱟᱹᱭ ᱟᱠᱟᱫ ᱠᱚᱣᱟ᱾ ᱟᱫᱚ ᱩᱱᱠᱩ ᱫᱚ ᱩᱱᱤ ᱡᱟᱢᱟᱭ ᱟᱨ ᱚᱲᱟᱜ ᱧᱮᱞ ᱠᱟᱛᱮ ᱜᱮᱠᱚ ᱠᱩᱥᱤᱭᱮᱱᱟ᱾ ᱢᱟᱱᱮ ᱡᱟᱸᱜᱟ ᱥᱮᱫ ᱫᱚ ᱵᱟᱠᱚ ᱞᱚᱠᱠᱷᱚ ᱞᱮᱫᱟ᱾ ᱦᱮᱸ᱾ ᱟᱫᱚ ᱨᱟᱭᱵᱟᱨᱤᱡ ᱡᱚᱠᱷᱚᱱ ᱱᱚᱣᱟ ᱛᱮᱠᱚ ᱮᱜᱮᱨ ᱠᱟᱱᱟ, ᱟᱫᱚ ᱤᱧ ᱫᱚ ᱞᱟᱦᱟ ᱨᱮᱜᱮᱧ ᱞᱟᱹᱭ ᱟᱠᱟᱫ ᱯᱮᱭᱟ᱾ ᱟᱫᱚ ᱟᱯᱮ ᱡᱩᱫᱤ ᱵᱟᱝ ᱯᱮ ᱧᱮᱧᱮᱞ ᱠᱷᱟᱡ ᱫᱚ, ᱟᱫᱚ ᱤᱧᱟᱹᱜ ᱫᱚ ᱪᱮᱫ ᱫᱳᱥ? ᱤᱧ ᱫᱚ ᱞᱟᱦᱟ ᱨᱮᱜᱮᱧ ᱞᱟᱹᱭ ᱟᱠᱟᱫ ᱯᱮᱭᱟ ᱥᱮ᱾ ᱦᱮᱸ᱾ ᱟᱫᱚ ᱱᱚᱜᱼᱚ ᱱᱚᱝᱠᱟ ᱦᱚᱛᱮᱡ ᱛᱮ ᱟᱫᱚ ᱱᱩᱠᱩ ᱡᱟᱦᱟᱸᱭ ᱠᱩᱲᱤ ᱛᱚᱨᱚᱯ ᱨᱮᱱ, ᱦᱮᱸ᱾ ᱚᱱᱟ ᱠᱚ ᱡᱚᱠᱷᱚᱱ ᱞᱟᱹᱭ ᱠᱚ ᱵᱟᱫᱽᱫᱷᱚ ᱦᱚᱭᱮᱛᱮ ᱥᱤᱠᱟᱹᱨ ᱠᱮᱫᱟ ᱠᱚ, ᱦᱮᱸ᱾ ᱡᱮ ᱟᱞᱮᱭᱟᱜ ᱜᱮ ᱫᱳᱥ ᱫᱚ ᱦᱮᱱᱟᱜᱼᱟ ᱥᱮ ᱟᱞᱮᱭᱟᱜ ᱜᱮ ᱵᱷᱩᱞ ᱫᱚ᱾ ᱦᱮᱸ, ᱦᱮᱸ, ᱦᱮᱸ᱾ ᱟᱪᱪᱷᱟ, ᱤᱱᱟᱹ ᱠᱟᱛᱮ ᱴᱷᱤᱠ ᱱᱚᱝᱠᱟ ᱜᱮ ᱥᱟᱞᱠᱷᱟᱱᱮ ᱞᱟᱹᱞᱟᱹᱭ ᱠᱟᱱᱟ᱾ ᱤᱧ ᱫᱚᱧ ᱦᱩᱭᱩᱜ ᱠᱟᱱᱟ ᱥᱮᱸᱜᱮᱞ, ᱤᱧ ᱫᱚᱧ ᱞᱟᱹᱭ ᱟᱠᱟᱫ ᱯᱮᱭᱟ, ᱤᱧ ᱫᱚ ᱥᱮᱸᱜᱮᱞ ᱠᱟᱹᱱᱟᱹᱧ, ᱥᱮᱸᱜᱮᱞ᱾ ᱢᱟᱱᱮ ᱥᱚᱢᱟᱡᱽ ᱥᱮᱸᱜᱮᱞ ᱛᱮ ᱤᱧ ᱦᱚᱧ ᱞᱚᱜ ᱠᱟᱱᱟ, ᱟᱨ ᱡᱟᱦᱟᱸᱭ ᱠᱚ ᱤᱧ ᱴᱷᱮᱱ ᱯᱮ ᱦᱤᱡᱩᱜ ᱠᱟᱱᱟ, ᱟᱯᱮ ᱦᱚᱧ ᱞᱚ ᱯᱮᱭᱟ᱾ ᱦᱮᱸ, ᱦᱮᱸ᱾ ᱢᱟᱱᱮ ᱤᱧ ᱡᱮᱢᱚᱱ ᱠᱚ ᱱᱤᱢ ᱰᱷᱟᱹᱣᱨᱟᱹᱜ ᱟᱠᱟᱫᱤᱧᱟᱹ, ᱤᱧ ᱡᱮᱢᱚᱱ ᱥᱚᱢᱟᱡᱽ ᱨᱮ ᱵᱟᱠᱚ ᱠᱩᱥᱤᱭᱟᱹᱧᱟᱹ, ᱡᱟᱦᱟᱸᱭ ᱜᱮ ᱤᱧᱟᱹᱜ ᱫᱚᱞ ᱨᱮᱯᱮ ᱵᱚᱞᱚᱜ, ᱦᱮᱸ᱾ ᱟᱯᱮ ᱦᱚᱸ ᱤᱧ ᱞᱮᱠᱟᱜᱮ ᱟᱯᱮ ᱫᱚᱠᱚ ᱞᱟᱜᱟ ᱴᱟᱹᱲᱤ ᱯᱮᱭᱟ, ᱢᱟᱱᱮ ᱟᱯᱮ ᱫᱚ ᱵᱟᱠᱚ ᱠᱩᱥᱤᱭᱟᱯᱮᱭᱟ᱾ ᱦᱮᱸ᱾ ᱠᱟᱨᱚᱱ ᱤᱧ ᱫᱚ ᱞᱟᱦᱟ ᱨᱮᱜᱤᱧ ᱞᱟᱹᱭ ᱠᱟᱫᱟ, ᱤᱧ ᱫᱚᱧ ᱥᱮᱸᱜᱮᱞ ᱠᱟᱱᱟ᱾ ᱩᱱᱤ ᱡᱮᱢᱚᱱ ᱨᱟᱭᱵᱟᱨ ᱮ ᱞᱟᱹᱭ ᱠᱟᱫᱟ, ᱤᱧ ᱫᱚ ᱞᱟᱦᱟ ᱨᱮᱜᱤᱧ ᱞᱟᱹᱭ ᱠᱟᱫᱟ᱾ ᱦᱮᱸ, ᱛᱚ ᱚᱱᱮ ᱚᱱᱠᱟ ᱥᱟᱞᱠᱷᱟᱱ ᱫᱚ ᱞᱟᱦᱟ ᱨᱮᱜᱮᱭ ᱞᱟᱹᱭ ᱡᱚᱱᱟᱜ ᱠᱟᱱᱟ, ᱤᱧ ᱫᱚᱧ ᱥᱮᱸᱜᱮᱞ ᱠᱟᱱᱟ, ᱥᱮᱸᱜᱮᱞ, ᱟᱫᱚ ᱵᱩᱡᱽ ᱥᱩᱡᱽ ᱠᱟᱛᱮ ᱵᱚᱞᱚᱜ ᱯᱮ᱾ ᱦᱮᱸ᱾ ᱡᱩᱫᱤ ᱯᱮ ᱵᱚᱞᱚᱜᱼᱟ, ᱤᱧ ᱞᱮᱠᱟᱜᱮ ᱟᱯᱮ ᱫᱚᱠᱚ ᱚᱠᱚᱭ ᱦᱚᱸ ᱵᱟᱠᱚ ᱠᱩᱥᱤᱭᱟᱯᱮᱭᱟ ᱥᱚᱢᱟᱡᱽ ᱨᱮᱫᱚ᱾ ᱦᱮᱸ, ᱦᱮᱸ, ᱦᱮᱸ᱾ ᱦᱮᱸ, ᱠᱟᱛᱷᱟ ᱫᱚ ᱱᱚᱜᱼᱚ ᱱᱚᱣᱟ ᱦᱩᱭᱩᱜ ᱠᱟᱱᱟ ᱜᱚᱫᱟ ᱡᱟᱸᱜᱟᱣᱟᱜ ᱜᱚᱞᱯᱚ ᱫᱚ᱾ ᱦᱮᱸ, ᱦᱮᱸ᱾ ᱟᱪᱪᱷᱟ, ᱤᱱᱟᱹ ᱛᱟᱭᱚᱢ ᱟᱨ ᱢᱤᱫᱴᱟᱝ ᱜᱚᱞᱯᱚ ᱦᱟᱸᱜ ᱤᱧ ᱢᱮᱱᱫᱟ᱾ ᱱᱤᱭᱟᱹ ᱯᱚᱨᱮ ᱡᱟᱦᱟᱸ ᱜᱚᱞᱯᱚᱧ ᱞᱟᱹᱭᱫᱟ, ᱚᱱᱟ ᱫᱚ ᱢᱚᱦᱟᱵᱷᱟᱨᱚᱛ ᱥᱮᱫ ᱠᱟᱹᱴᱤᱡ ᱤᱧ ᱤᱫᱤᱭᱮᱫᱟ᱾ ᱚᱱᱟ ᱥᱟᱞᱠᱷᱟᱱ ᱫᱚᱭ ᱦᱩᱭᱩᱜ ᱠᱟᱱᱟ ᱢᱚᱦᱟᱵᱷᱟᱨᱚᱛ ᱨᱮᱱ ᱥᱩᱠᱩᱱᱤ᱾ ᱩᱱᱤ ᱥᱩᱠᱩᱱᱤ ᱵᱟᱭ ᱛᱟᱦᱮᱸ ᱠᱟᱱᱟ ᱢᱚᱦᱟᱵᱷᱟᱨᱚᱛ ᱨᱮᱱ? ᱦᱮᱸ, ᱦᱮᱸ, ᱦᱮᱸ᱾ ᱠᱳᱣᱨᱚᱵ ᱠᱚᱨᱮᱱ ᱢᱟᱢᱟ᱾ ᱛᱚ ᱥᱟᱞᱠᱷᱟᱱ ᱫᱚ ᱢᱚᱦᱟᱵᱷᱟᱨᱚᱛ ᱨᱮᱱ ᱥᱩᱠᱩᱱᱤ ᱢᱮᱱᱛᱮᱧ ᱢᱮᱛᱟᱭ ᱠᱟᱱᱟ᱾ ᱦᱮᱸ᱾ ᱥᱩᱠᱩᱱᱤ ᱡᱮᱢᱚᱱ ᱫᱩᱨᱡᱳᱫᱷᱚᱱ ᱥᱮ ᱠᱳᱣᱨᱚᱵ ᱠᱚ ᱱᱚᱝᱠᱟᱱ ᱵᱩᱫᱽᱫᱷᱤ ᱮᱢᱟᱫ ᱠᱚᱣᱟ ᱡᱮ ᱥᱟᱹᱨᱤ ᱫᱷᱚᱨᱚᱢ ᱠᱟᱛᱷᱟ ᱩᱭᱦᱟᱹᱨ ᱜᱮ ᱵᱟᱠᱚ ᱩᱭᱦᱟᱹᱨ ᱫᱟᱲᱮᱭᱟᱫᱟ᱾ ᱫᱷᱚᱨᱢᱚ ᱡᱩᱫᱽᱫᱷᱚ ᱨᱮ ᱢᱤᱢᱤᱫᱴᱟᱝ ᱨᱚᱛᱷᱤ ᱥᱮ ᱢᱚᱦᱟᱨᱚᱛᱷᱤ ᱥᱮ ᱠᱳᱣᱨᱚᱵ ᱠᱚ ᱥᱚᱛᱚ ᱵᱷᱟᱭ ᱮᱵᱚᱝ ᱥᱩᱠᱩᱱᱤ, ᱡᱟᱦᱟᱸᱭ ᱢᱟᱢᱟ ᱠᱟᱱ ᱛᱟᱠᱚᱣᱟᱭ, ᱥᱟᱱᱟᱢ ᱦᱚᱲ ᱠᱚ ᱜᱚᱡ ᱮᱱᱟ᱾ ᱦᱮᱸ᱾ ᱱᱚᱣᱟ ᱢᱚᱦᱟᱵᱷᱟᱨᱚᱛ ᱫᱷᱚᱨᱢᱚ ᱡᱩᱫᱽᱫᱷᱚ ᱨᱮ᱾ ᱟᱪᱪᱷᱟ, ᱜᱩᱡᱩᱜ ᱚᱠᱛᱚ ᱨᱮ ᱥᱨᱤ ᱠᱨᱤᱥᱱᱚ ᱥᱩᱠᱩᱱᱤᱭᱮ ᱢᱮᱛᱟ ᱫᱮᱭᱟ, "ᱦᱮ ᱥᱩᱠᱩᱱᱤ, ᱵᱩᱫᱽᱫᱷᱤ ᱫᱚ ᱟᱹᱰᱤ ᱜᱮ ᱛᱟᱦᱮᱸ ᱠᱟᱱ ᱛᱟᱢᱟ, ᱦᱮᱸ᱾ ᱢᱮᱱᱠᱷᱟᱱ ᱠᱩᱴᱱᱤᱛᱤ ᱵᱩᱫᱽᱫᱷᱤ ᱜᱮᱢ ᱟᱯᱱᱟᱨ ᱠᱮᱫᱟ᱾ ᱦᱮᱸ᱾ ᱚᱱᱟᱛᱮ ᱱᱚᱣᱟ ᱫᱚᱥᱟ ᱫᱚ ᱦᱩᱭ ᱮᱱᱟ᱾" ᱦᱮᱸ᱾ ᱴᱷᱤᱠ ᱱᱚᱝᱠᱟ ᱜᱮ ᱥᱟᱞᱠᱷᱟᱱ ᱦᱚᱸ ᱥᱚᱢᱟᱡᱽ ᱨᱮᱱᱟᱜ ᱠᱩᱴᱱᱤᱛᱤ ᱵᱩᱫᱽᱫᱷᱤ ᱥᱮ ᱥᱚᱢᱟᱡᱽ ᱵᱤᱨᱳᱫᱷᱤ ᱵᱩᱫᱽᱫᱷᱤ ᱜᱮᱭ ᱟᱯᱱᱟᱨ ᱟᱠᱟᱫᱟ᱾ ᱵᱟᱛᱟᱣ ᱫᱟᱹᱧ ᱥᱟᱞᱠᱷᱟᱱ ᱢᱩᱨᱢᱩ ᱫᱚ LLB ᱟᱠᱟᱫᱟᱭ, ᱟᱹᱰᱤ ᱜᱟᱱ ᱵᱩᱫᱽᱫᱷᱤ ᱢᱮᱱᱟᱜ ᱛᱟᱭᱟ, ᱢᱮᱱᱠᱷᱟᱱ ᱥᱚᱴᱷᱤᱠ ᱦᱚᱨ ᱨᱮ ᱵᱟᱭ ᱛᱟᱲᱟᱢ ᱮᱫᱟᱭ᱾ ᱵᱩᱡᱽ ᱠᱮᱫᱟᱢ ᱜᱚᱢᱠᱮ? ᱦᱮᱸ, ᱦᱮᱸ, ᱦᱮᱸ᱾ ᱛᱟᱦᱞᱮ ᱚᱱᱟᱜᱤᱧ ᱱᱚᱝᱠᱟ ᱟᱫᱚ ᱫᱤᱥᱚᱢ ᱦᱚᱲᱤᱧ ᱢᱮᱛᱟ ᱠᱚ ᱠᱟᱱᱟ, ᱱᱚᱣᱟ ᱟᱨᱚ ᱦᱟᱸᱜ ᱤᱧ ᱞᱟᱹᱭ ᱟᱯᱮ ᱠᱟᱱᱟ ᱦᱟᱸᱜ, ᱱᱚᱣᱟ ᱱᱚᱰᱮ ᱜᱮ ᱟᱨ ᱠᱟᱹᱴᱤᱡ ᱤᱧ ᱢᱮᱱᱫᱟ, ᱫᱤᱥᱚᱢ ᱦᱚᱲ ᱢᱟ ᱵᱩᱡᱽ ᱛᱟᱵᱚᱱ ᱯᱮ, ᱱᱚᱣᱟ ᱜᱚᱞᱯᱷᱚ ᱫᱚ ᱚᱠᱟ ᱞᱮᱠᱟ ᱯᱮ ᱵᱩᱡᱷᱟᱹᱣ ᱠᱮᱫᱟ᱾ ᱱᱤᱦᱟᱹᱛᱤ ᱴᱤᱠᱟᱹᱨᱟᱢ ᱫᱟᱫᱟ ᱥᱚᱸᱜᱮ ᱱᱚᱣᱟ ᱯᱷᱳᱱ ᱠᱟᱛᱮ ᱟᱯᱮ ᱦᱚᱸ ᱞᱟᱹᱭ ᱥᱚᱫᱚᱨ ᱛᱟᱵᱚᱱᱟᱯᱮ᱾ ᱟᱪᱪᱷᱟ, ᱟᱨ ᱢᱤᱫᱴᱟᱝ ᱦᱩᱭᱩᱜ ᱠᱟᱱᱟ ᱱᱚᱝᱠᱟ, ᱡᱟᱦᱟᱸᱭ ᱠᱚᱫᱚ ᱵᱮᱫᱷᱚᱨᱚᱢ ᱨᱮᱠᱚ ᱪᱟᱞᱟᱜ ᱠᱟᱱ, ᱟᱸᱡᱚᱢ ᱫᱟᱢ ᱥᱮ ᱜᱚᱝᱠᱮ? ᱦᱮᱸ, ᱟᱸᱡᱚᱢ ᱫᱟᱹᱧ, ᱟᱸᱡᱚᱢ ᱫᱟᱹᱧ᱾ ᱡᱟᱦᱟᱸᱭ ᱠᱚᱫᱚ ᱵᱮᱫᱷᱚᱨᱚᱢ ᱨᱮᱠᱚ ᱪᱟᱞᱟᱜ ᱠᱟᱱ, ᱱᱩᱠᱩ ᱠᱚᱣᱟᱜ ᱟᱨᱚ ᱠᱟᱛᱷᱟ ᱠᱟᱹᱴᱤᱡ ᱤᱧ ᱞᱟᱹᱭ ᱞᱮᱜᱮ᱾ ᱢᱤᱫᱴᱟᱝ ᱚᱱᱟ ᱦᱚᱸ ᱜᱚᱞᱯᱷᱚ ᱛᱟᱞᱟ ᱛᱮᱜᱤᱧ ᱞᱟᱹᱭᱫᱟ᱾ ᱟᱵᱚ ᱥᱟᱱᱛᱟᱲ ᱨᱮᱱ ᱠᱚᱲᱟ ᱜᱤᱫᱽᱨᱟᱹ, ᱢᱤᱫᱴᱟᱝ ᱥᱟᱱᱛᱟᱲ ᱜᱚᱜᱚ ᱦᱚᱲ ᱨᱮᱱ ᱠᱚᱲᱟ ᱜᱤᱫᱽᱨᱟᱹ ᱦᱟᱨᱟ ᱡᱩᱣᱟᱹᱱ ᱮᱱᱟᱭ, ᱮᱸᱜᱟᱛ ᱛᱚᱣᱟ ᱱᱩᱱᱩ ᱪᱮᱯᱮᱡ ᱠᱟᱛᱮ ᱦᱟᱨᱟ ᱡᱩᱣᱟᱹᱱ ᱮᱱᱟᱭ᱾ ᱟᱫᱚ ᱦᱟᱨᱟ ᱠᱟᱛᱮ ᱮ ᱢᱮᱛᱟᱭ ᱠᱟᱱᱟ, ᱟᱡ ᱜᱚᱭ ᱢᱮᱛᱟᱭ ᱠᱟᱱᱟ, "ᱮ ᱜᱚ, ᱟᱢ ᱫᱚ ᱟᱪᱪᱷᱟ ᱡᱩᱛ ᱫᱚ ᱵᱟᱢ ᱧᱮᱞᱚᱜ ᱠᱟᱱᱟ, ᱟᱢ ᱫᱚ ᱟᱪᱪᱷᱟ ᱡᱩᱛ ᱫᱚ ᱵᱟᱹᱧ ᱠᱩᱥᱤᱭᱟᱢ ᱠᱟᱱᱟ᱾ ᱦᱚᱲ ᱨᱮᱱ ᱜᱚᱜᱚ ᱫᱚ ᱟᱹᱰᱤ ᱢᱚᱡᱽ, ᱮᱥᱮᱞ, ᱥᱟᱯᱷᱟ, ᱪᱤᱠᱟᱹᱲ, ᱪᱚᱨᱚᱠ, ᱟᱹᱰᱤ ᱡᱩᱛ ᱠᱚ ᱧᱮᱞᱚᱜᱼᱟ᱾ ᱟᱢ ᱫᱚ ᱚᱠᱟ ᱞᱮᱠᱟ ᱪᱚᱝ ᱫᱟᱹᱨᱭᱟᱹ ᱞᱩᱴᱤ, ᱦᱮᱸ, ᱚᱥᱟᱨ ᱢᱩ, ᱦᱮᱸᱫᱮ ᱦᱟᱨᱛᱟ, ᱟᱢ ᱫᱚ ᱟᱪᱪᱷᱟ ᱫᱚ ᱵᱟᱹᱧ ᱠᱩᱥᱤᱭᱟᱢ ᱠᱟᱱᱟ᱾" ᱟᱫᱚ ᱟᱡ ᱜᱚᱜᱚᱭ ᱢᱮᱱᱫᱟ, "ᱦᱮᱸ ᱭᱟ ᱵᱟᱹᱵᱩ, ᱵᱟᱢ ᱠᱩᱥᱤᱭᱟᱹᱧ ᱠᱟᱱᱟ, ᱛᱚᱵᱮ ᱢᱤᱫᱴᱟᱝ ᱛᱟᱦᱞᱮ ᱤᱧ ᱦᱚᱸ ᱠᱟᱛᱷᱟᱧ ᱢᱮᱛᱟᱢ ᱠᱟᱱᱟ᱾ ᱫᱩ ᱱᱚᱣᱟ ᱟᱛᱳ ᱨᱮ ᱠᱤᱝᱵᱟ ᱥᱟᱱᱟᱢ ᱟᱛᱳ ᱨᱮᱜᱮ ᱜᱚ, ᱜᱚ ᱠᱟᱛᱮ ᱦᱚᱦᱚᱭ ᱢᱮ ᱜᱚᱴᱟ ᱫᱩᱱᱤᱭᱟᱹ᱾ ᱡᱩᱫᱤ ᱠᱚ ᱜᱚᱝ ᱢᱮᱭᱟ, ᱛᱟᱦᱞᱮ ᱤᱧ ᱴᱷᱮᱱ ᱮᱢ ᱦᱤᱡᱩᱜᱼᱟ᱾ ᱫᱩᱱᱤᱭᱟᱹ ᱨᱮ ᱜᱚ ᱠᱚ ᱠᱟᱛᱮ ᱦᱚᱦᱚᱭ ᱢᱮ, ᱚᱠᱚᱭ ᱦᱚᱸ ᱵᱟᱠᱚ ᱜᱚᱝ ᱢᱮᱭᱟ᱾ ᱡᱟᱦᱟᱸᱭᱮᱢ ᱢᱮᱛᱟ ᱠᱚ ᱠᱟᱱᱟ ᱟᱹᱰᱤ ᱪᱚᱨᱚᱠ ᱪᱤᱠᱟᱹᱲ ᱠᱚ ᱧᱮᱞᱚᱜ ᱠᱟᱱᱟ, ᱟᱹᱰᱤ ᱢᱚᱡᱽ ᱠᱚ ᱧᱮᱞᱚᱜ ᱠᱟᱱᱟ, ᱡᱟᱦᱟᱸ ᱛᱤᱱᱟᱹᱜ ᱧᱟᱨᱟᱜ ᱧᱟᱨᱟᱜ ᱜᱚ ᱢᱮᱱᱛᱮ ᱦᱚᱦᱚᱭ ᱢᱮ, ᱚᱠᱚᱭ ᱦᱚᱸ ᱵᱟᱠᱚ ᱜᱚᱝ ᱢᱮᱭᱟ᱾ ᱤᱧ ᱡᱟᱦᱟᱸᱭ ᱫᱟᱹᱨᱭᱟᱹ ᱞᱩᱴᱤ, ᱚᱥᱟᱨ ᱢᱩ, ᱡᱟᱦᱟᱸᱭ ᱠᱟᱹᱱᱟᱹᱧ ᱮᱠᱫᱚᱢ ᱵᱟᱥᱛᱚᱵᱤᱠ ᱟᱢ ᱜᱚ, ᱤᱧ ᱪᱷᱟᱲᱟ ᱫᱚ ᱫᱩᱱᱤᱭᱟᱹ ᱨᱮ ᱚᱠᱚᱭ ᱦᱚᱸ ᱜᱚ ᱢᱮᱱᱛᱮ ᱵᱟᱠᱚ ᱦᱚᱦᱚ ᱟᱢᱟ, ᱵᱟᱠᱚ ᱜᱚᱝ ᱢᱮᱭᱟ᱾" ᱟᱫᱚ ᱴᱷᱤᱠ ᱱᱚᱝᱠᱟ ᱜᱮ ᱚᱱᱟ ᱦᱚᱧ ᱢᱮᱱᱫᱟ, ᱡᱟᱦᱟᱸ ᱛᱤᱱᱟᱹᱜ ᱟᱵᱚᱨᱮᱱ ᱵᱚᱸᱜᱟ ᱵᱩᱨᱩ ᱫᱮᱭᱟ ᱠᱟᱛᱮ ᱮᱴᱟᱜ ᱵᱚᱸᱜᱟ ᱵᱩᱨᱩ ᱴᱷᱮᱡ ᱵᱚᱱ ᱪᱟᱞᱟᱜ ᱠᱟᱱ, ᱤᱧᱟᱹᱜ ᱵᱩᱡᱽ ᱨᱮᱫᱚ ᱴᱷᱤᱠ ᱱᱚᱜᱼᱚ ᱱᱚᱝᱠᱟ ᱜᱚᱜᱚᱣᱟᱜ ᱠᱟᱛᱷᱟ ᱞᱮᱠᱟ ᱛᱮᱜᱮ, ᱡᱮ ᱮᱴᱟᱜ ᱠᱚᱫᱚ ᱵᱟᱝ ᱠᱚ ᱜᱚᱝᱟ᱾ ᱦᱮᱸ, ᱦᱮᱸ, ᱦᱮᱸ᱾ ᱱᱤᱡᱮᱨᱮᱱ ᱜᱮᱭ ᱜᱚᱝᱟ ᱟᱨ ᱱᱤᱡᱮᱨᱮᱱ ᱜᱮᱭ ᱫᱟᱭᱟᱜᱼᱟ᱾ ᱦᱮᱸ, ᱦᱮᱸ, ᱦᱮᱸ᱾ ᱟᱪᱪᱷᱟ, ᱱᱚᱜᱼᱚ ᱱᱚᱝᱠᱟ ᱠᱟᱛᱷᱟ᱾ ᱟᱨ ᱢᱤᱫᱴᱟᱝ ᱦᱩᱭᱩᱜ ᱠᱟᱱᱟ, ᱢᱤᱫᱴᱟᱝ ᱰᱟᱭᱞᱚᱜ ᱱᱚᱝᱠᱟᱧ ᱢᱮᱱᱫᱟ᱾ ᱥᱤᱧ ᱪᱟᱸᱫᱚᱭ ᱡᱩᱞᱩᱜ ᱠᱟᱱᱟ, ᱫᱷᱟᱹᱨᱛᱤᱭᱮ ᱢᱟᱨᱥᱟᱞ ᱮᱫᱟᱭ, ᱫᱩᱸᱫᱩᱭ ᱫᱩᱲᱩᱵ ᱟᱠᱟᱱ ᱰᱟᱹᱨ ᱨᱮ ᱵᱟᱭ ᱧᱮᱧᱮᱞ ᱠᱟᱱᱟ᱾ ᱦᱮᱸ᱾ ᱥᱤᱧ ᱪᱟᱸᱫᱚᱭ ᱡᱩᱞᱩᱜ ᱠᱟᱱ, ᱫᱷᱟᱹᱨᱛᱤ ᱦᱚᱸ ᱢᱟᱨᱥᱟᱞ ᱮᱫᱟᱭ, ᱫᱩᱸᱫᱩᱭ ᱫᱩᱲᱩᱵ ᱟᱠᱟᱱ ᱰᱟᱹᱨ ᱨᱮ ᱵᱟᱭ ᱧᱮᱧᱮᱞ ᱠᱟᱱᱟᱭ᱾ ᱥᱤᱧ ᱪᱟᱸᱫᱚᱭ ᱢᱮᱢᱮᱱ ᱠᱟᱱᱟ, ᱜᱚᱴᱟ ᱫᱷᱟᱹᱨᱛᱤᱧ ᱢᱟᱨᱥᱟᱞ ᱮᱫᱟ, ᱮᱱᱛᱮ ᱨᱮᱦᱚᱸ ᱫᱩᱸᱫᱩ ᱡᱩᱫᱤ ᱵᱟᱢ ᱧᱮᱧᱮᱞᱟ, ᱛᱟᱦᱞᱮ ᱤᱧᱟᱹᱜ ᱫᱚ ᱪᱮᱫ ᱫᱳᱥ ᱠᱟᱱᱟ? ᱛᱮᱢᱱᱤ ᱠᱟᱛᱷᱟ ᱫᱚ ᱦᱩᱭᱩᱜ ᱠᱟᱱᱟ, ᱟᱵᱚ ᱯᱷᱟᱭᱴᱟᱨ ᱠᱚ ᱥᱮ ᱟᱵᱚ ᱱᱚᱣᱟ ᱥᱟᱹᱨᱤ ᱫᱷᱚᱨᱚᱢ ᱠᱚᱲᱟ ᱠᱚ ᱥᱮ ᱥᱟᱹᱨᱤ ᱫᱷᱚᱨᱚᱢ ᱥᱚᱢᱟᱡᱽ ᱟᱣᱞᱟ ᱠᱚ ᱱᱩᱱᱟᱹᱜ ᱵᱚᱱ ᱵᱩᱡᱷᱟᱹᱣ ᱠᱟᱱᱟ, ᱡᱩᱫᱤ ᱵᱟᱠᱚ ᱵᱩᱡᱷᱟᱹᱜᱼᱟ, ᱛᱟᱦᱞᱮ ᱟᱵᱚᱣᱟᱜ ᱫᱚ ᱫᱳᱥ ᱫᱚ ᱵᱟᱹᱱᱩᱜᱼᱟ᱾ ᱟᱫᱚ ᱢᱟ ᱜᱚᱝᱠᱮ, ᱪᱮᱫ ᱞᱮᱠᱟ ᱱᱚᱣᱟ ᱠᱚ ᱠᱟᱛᱷᱟ ᱵᱩᱡᱷᱟᱹᱜ ᱠᱟᱱᱟ? ᱮᱠᱴᱩ ᱢᱟ ᱞᱟᱝ ᱜᱚᱞᱯᱷᱚ ᱞᱮᱜᱮ ᱞᱟᱝ᱾ ᱦᱮᱸ, ᱟᱫᱚ ᱤᱧᱤᱧ ᱞᱟᱹᱭᱫᱟ ᱪᱮᱫ? ᱦᱮᱸ᱾ ᱱᱤᱛᱚᱜᱟᱜ ᱯᱟᱴ ᱫᱚ ᱱᱚᱰᱮ ᱜᱮᱞᱟᱝ ᱫᱚᱦᱚᱭᱟ, ᱯᱚᱨᱚᱵᱚᱨᱛᱤ ᱯᱟᱴ ᱦᱟᱸᱜ ᱱᱚᱣᱟ ᱨᱮᱞᱟᱝ ᱡᱮᱞᱮᱧᱟ, ᱱᱚᱣᱟ ᱯᱟᱴ 1 ᱨᱮ ᱟᱲᱟᱜ ᱦᱩᱭᱩᱜᱼᱟ᱾ ᱟᱪᱪᱷᱟ, ᱟᱪᱪᱷᱟ, ᱟᱪᱪᱷᱟ᱾ ᱦᱮᱸ, ᱟᱫᱚ ᱤᱧ ᱦᱟᱸᱜ ᱵᱮᱥᱛᱚ ᱨᱮ ᱢᱤᱱᱟᱹᱧᱟ ᱟᱨ ᱵᱟᱹᱵᱩ ᱦᱟᱸᱜ ᱠᱟᱹᱴᱤᱡ ᱦᱟᱸᱜ ᱤᱫᱤ ᱛᱟᱨᱟᱭ ᱞᱟᱹᱜᱤᱫ᱾ ᱟᱪᱪᱷᱟ, ᱟᱪᱪᱷᱟ᱾ ᱦᱮᱸ, ᱢᱟ ᱟᱫᱚ ᱱᱚᱣᱟ ᱦᱟᱸᱜ ᱯᱷᱟᱥᱴ ᱯᱟᱴ ᱨᱮ ᱟᱨᱚ ᱯᱳᱭᱞᱳ ᱡᱟᱦᱟᱸ ᱱᱚᱣᱟ ᱨᱮᱱᱟᱜ ᱯᱟᱴ ᱛᱟᱦᱮᱱ ᱠᱟᱱᱟ, ᱚᱱᱟ ᱫᱚ ᱦᱟᱸᱜ ᱫᱚᱥᱟᱨ ᱯᱟᱴ ᱨᱮᱵᱚᱱ ᱟᱸᱡᱚᱢ ᱧᱟᱢᱟ᱾ ᱢᱟᱱᱚᱛᱟᱱ ᱟᱪᱪᱷᱟ, ᱟᱪᱪᱷᱟ᱾ ᱢᱚᱧᱡᱩᱲᱟ ᱦᱮᱢᱵᱨᱚᱢ ᱜᱚᱢᱠᱮ, ᱟᱞᱮ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ, ᱡᱟᱦᱟᱸ ᱱᱚᱰᱮ ᱟᱵᱚ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ, ᱥᱟᱱᱛᱟᱲ ᱞᱟᱹᱜᱤᱫ ᱛᱮ ᱡᱟᱦᱟᱸ ᱫᱤᱥᱟᱹ ᱦᱩᱫᱤᱥ ᱮ ᱮᱢᱟᱜ ᱵᱚᱱᱟ, ᱯᱚᱨᱚᱵᱚᱨᱛᱤ ᱯᱟᱨᱴ 2 ᱨᱮ ᱦᱟᱸᱜ ᱟᱨᱚ ᱵᱚᱱ ᱧᱮᱞ ᱧᱟᱢᱟ ᱦᱟᱸᱜ᱾ ᱛᱚ ᱱᱚᱰᱮ ᱫᱚ ᱱᱤᱛᱚᱜ ᱜᱮ, ᱟᱨ ᱢᱟ ᱮᱱᱠᱷᱟᱱ ᱢᱚᱧᱡᱩᱲᱟ ᱦᱮᱢᱵᱨᱚᱢ ᱜᱚᱢᱠᱮ, ᱟᱢ ᱦᱚᱸ ᱟᱹᱰᱤ ᱟᱹᱰᱤ ᱥᱟᱨᱦᱟᱣ᱾ ᱦᱳᱭ, ᱦᱳᱭ, ᱟᱢ ᱦᱚᱸ ᱥᱟᱨᱦᱟᱣ ᱜᱮ᱾ ᱦᱮᱸ᱾ ᱟᱢᱟᱜ ᱤᱭᱩᱴᱩᱵᱽ ᱛᱟᱞᱟᱛᱤᱧ ᱯᱟᱥᱱᱟᱣ ᱫᱟᱲᱮᱭᱟᱜ ᱠᱟᱱᱟ, ᱡᱟᱠ ᱜᱮ᱾ ᱤᱧ ᱦᱚᱸ ᱥᱮᱭ ᱛᱟᱲᱟᱦᱩᱲᱟᱹ ᱵᱮᱯᱟᱨ ᱨᱮ ᱴᱷᱤᱠ ᱥᱚᱴᱷᱤᱠ ᱵᱟᱹᱧ ᱢᱮᱱ ᱫᱟᱲᱮᱭᱟᱜ ᱠᱟᱱ ᱨᱮᱦᱚᱸ, ᱦᱮᱸ, ᱡᱟᱠ ᱤᱱᱠᱟᱹ ᱜᱮ, ᱢᱟᱱᱮ ᱡᱮᱢᱚᱱ ᱧᱟᱢᱚᱜ ᱠᱟᱱᱟ, ᱡᱟᱦᱟᱸ ᱴᱩᱠᱩ ᱮᱠᱴᱩ ᱠᱟᱹᱢᱤ ᱤᱭᱟᱹ ᱨᱮ ᱦᱤᱱᱟᱹᱧᱟ ᱛᱚ᱾ ᱢᱟᱱᱮ ᱟᱵᱚ ᱢᱟᱱᱮ ᱥᱟᱹᱨᱤ ᱫᱷᱚᱨᱚᱢ ᱥᱟᱹᱨᱤ ᱞᱟᱹᱲᱦᱟᱹᱭ ᱠᱟᱱᱟ ᱵᱚᱱ ᱥᱮ, ᱟᱫᱚ ᱢᱤᱫᱴᱤᱡ ᱢᱚᱛᱚ ᱛᱚ ᱞᱟᱹᱲᱦᱟᱹᱭ ᱠᱟᱛᱮ ᱫᱚ ᱵᱟᱵᱚᱱ ᱵᱟᱧᱪᱟᱣ ᱫᱟᱲᱮᱭᱟᱜ ᱠᱟᱱᱟ᱾ ᱦᱳᱭ, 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 ᱦᱳᱭ᱾ ᱟᱫᱚ ᱴᱷᱤᱠ ᱜᱮᱭᱟ, ᱢᱟ ᱥᱟᱱᱟᱢ ᱠᱚᱜᱮ ᱥᱟᱨᱦᱟᱣ, ᱱᱚᱝᱠᱟ ᱜᱮ ᱟᱨᱚ ᱛᱟᱺᱜᱤ ᱨᱮ ᱛᱟᱦᱮᱱ ᱯᱮ, ᱱᱚᱣᱟ ᱯᱟᱨᱴ 1 ᱨᱮᱯᱮ ᱧᱮᱞ ᱧᱟᱢᱟ, ᱟᱨ ᱯᱟᱨᱴ 2 ᱨᱮᱫᱚ ᱟᱨᱦᱚᱸ ᱱᱚᱝᱠᱟ ᱦᱟᱸᱜ ᱞᱤᱧ ᱛᱚᱸᱜᱮ ᱤᱫᱤᱭᱟ᱾ ᱢᱟ ᱮᱱᱠᱷᱟᱱ ᱦᱳᱭ, ᱦᱳᱭ, ᱦᱳᱭ᱾ ᱥᱟᱨᱦᱟᱣ ᱜᱮ ᱜᱚᱢᱠᱮ ᱢᱟ᱾ ᱴᱷᱤᱠ ᱜᱮᱭᱟ, ᱦᱮᱸ, ᱦᱮᱸ, ᱢᱟ᱾